ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧᱟᱜ ᱫᱚ ᱱᱟᱦᱟᱜ ᱵᱞᱚᱜ ᱵᱷᱤᱰᱤᱭᱳ ᱫᱚ ᱵᱟᱝ ᱠᱟᱱᱟ ᱛᱟᱵᱚᱱ, ᱛᱮᱦᱮᱧᱟᱜ ᱫᱚ ᱱᱟᱦᱟᱜ ᱤᱢᱯᱚᱨᱴᱮᱱᱴ ᱫᱷᱟᱨᱟ ᱴᱚᱯᱤᱠ ᱟᱹᱜᱩ ᱠᱟᱛᱮ ᱱᱟᱦᱟᱜ ᱦᱮᱡ ᱦᱩᱭ ᱟᱠᱟᱱᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱦᱟᱜ ᱪᱮᱫ ᱵᱟᱨᱮ ᱛᱮᱵᱚ ᱨᱚᱯᱚᱲᱟ, ᱚᱱᱟ ᱢᱟ ᱱᱟᱦᱟᱜ ᱴᱟᱭᱴᱮᱞ ᱧᱮᱞ ᱛᱮ ᱯᱮ ᱴᱷᱤᱠᱟᱹᱭᱮᱫ ᱜᱮᱭᱟ ᱛᱟᱵᱚᱱ᱾ ᱟᱨ ᱤᱧᱟᱹᱜ ᱞᱟᱭᱤᱯᱷ ᱵᱟᱨᱮᱛᱮ ᱢᱤᱫ ᱵᱟᱨ ᱯᱚᱫ ᱠᱟᱛᱷᱟ, ᱫᱩᱠ ᱥᱩᱠ ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱧ ᱟᱹᱲᱛᱤ ᱧᱚᱜ ᱟᱯᱮᱭᱟ, ᱚᱱᱟ ᱦᱤᱥᱟᱹᱵ ᱛᱮᱜᱮ ᱱᱟᱦᱟᱜ ᱱᱚᱣᱟ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱟᱨ ᱱᱚᱝᱠᱟ ᱜᱮ ᱱᱟᱦᱟᱜ ᱛᱟᱵᱚᱱ ᱱᱚᱣᱟ ᱵᱷᱤᱰᱤᱭᱳ ᱨᱮ ᱠᱚᱢᱮᱱᱴ ᱯᱮ, ᱟᱨ ᱤᱢᱯᱚᱨᱴᱮᱱᱴ ᱫᱷᱟᱨᱟ ᱟᱯᱮᱭᱟᱜ ᱠᱚᱢᱮᱱᱴ ᱠᱚ ᱱᱟᱦᱟᱜ ᱟᱨᱦᱚᱸ ᱱᱟᱦᱟᱜ ᱱᱚᱝᱠᱟ ᱵᱞᱚᱜ ᱵᱷᱤᱰᱤᱭᱳ ᱢᱟᱹᱡᱷᱤ ᱢᱟᱹᱡᱷᱤ ᱨᱮ ᱱᱟᱦᱟᱜ ᱱᱚᱝᱠᱟᱱᱟᱜ ᱴᱚᱯᱤᱠ ᱵᱷᱤᱰᱤᱭᱳ ᱱᱟᱦᱟᱜ ᱟᱹᱜᱩ ᱠᱟᱛᱮ ᱱᱟᱦᱟᱜ ᱟᱯᱮ ᱠᱚ ᱱᱚᱣᱟ ᱵᱷᱤᱰᱤᱭᱳ ᱢᱟᱫᱽᱫᱷᱚᱢ ᱛᱮ ᱱᱟᱦᱟᱜ ᱚᱱᱟ ᱡᱟᱦᱟᱸ ᱯᱮ ᱠᱚᱢᱮᱱᱴ ᱠᱟᱜᱼᱟ ᱱᱟᱦᱟᱜ, ᱚᱱᱟ ᱨᱮᱱᱟᱜ ᱛᱮᱞᱟ ᱱᱟᱦᱟᱜ ᱤᱧ ᱮᱢ ᱨᱩᱣᱟᱹᱲ ᱟᱯᱮᱭᱟ ᱛᱟᱵᱚᱱ᱾ ᱟᱫᱚ ᱵᱷᱤᱰᱤᱭᱳ ᱦᱚᱸ ᱡᱟᱹᱥᱛᱤ ᱵᱟᱝ ᱞᱚᱢᱵᱟ ᱠᱟᱛᱮ ᱛᱮᱦᱮᱧᱟᱜ ᱵᱷᱤᱰᱤᱭᱳ ᱫᱚᱵᱚ ᱮᱛᱚᱦᱚᱵ ᱩᱛᱟᱹᱨ ᱞᱮᱜᱮ᱾ ᱟᱫᱚ ᱴᱟᱭᱴᱮᱞ ᱢᱟ ᱱᱟᱦᱟᱜ ᱚᱱᱮ ᱚᱱᱠᱟ ᱯᱮ ᱧᱮᱞ ᱠᱮᱜᱼᱟ ᱛᱟᱵᱚᱱ, ᱡᱮ ᱜᱮᱢ ᱱᱟᱦᱟᱜ ᱪᱮᱫᱟᱜ ᱤᱧ ᱵᱟᱹᱧ ᱯᱨᱚᱢᱳᱥᱚᱱᱮᱜᱼᱟ᱾ ᱟᱨ ᱯᱨᱚᱢᱳᱥᱚᱱ ᱵᱟᱠᱷᱨᱟ ᱢᱟ ᱱᱟᱦᱟᱜ ᱱᱤᱛᱚᱜ ᱦᱚᱸ ᱢᱟᱱᱮ ᱵᱚᱦᱩᱛ ᱜᱟᱱ ᱢᱮᱥᱮᱡᱽ ᱦᱤᱡᱩᱜ ᱠᱟᱱ ᱜᱮᱭᱟ, ᱢᱟᱱᱮ ᱯᱨᱚᱢᱳᱥᱚᱱ ᱵᱟᱠᱷᱨᱟ ᱵᱚᱦᱩᱛ ᱠᱚ ᱨᱤᱠᱩᱭᱮᱥᱴᱤᱧ ᱠᱟᱱ ᱜᱮᱭᱟ᱾ ᱟᱫᱚ ᱤᱧ ᱜᱮ ᱱᱟᱦᱟᱜ ᱵᱟᱹᱧ ᱯᱨᱚᱢᱳᱥᱚᱱᱮᱜᱼᱟ᱾ ᱪᱮᱫ ᱠᱷᱟᱹᱛᱤᱨ ᱵᱟᱹᱧ ᱯᱨᱚᱢᱳᱥᱚᱱᱮᱜᱼᱟ ᱛᱟᱵᱚᱱ? ᱟᱫᱚ ᱢᱩᱞ ᱠᱟᱛᱷᱟ ᱫᱚ ᱱᱟᱦᱟᱜ ᱱᱚᱣᱟ ᱠᱟᱱᱟ ᱛᱟᱵᱚᱱ, ᱤᱧ ᱢᱟ ᱵᱷᱤᱰᱤᱭᱳ ᱢᱟ ᱱᱟᱦᱟᱜ ᱱᱚᱜᱼᱚᱭ ᱱᱚᱝᱠᱟᱧ ᱵᱮᱱᱟᱣᱮᱫ ᱜᱮᱭᱟ, ᱟᱨ ᱵᱮᱱᱟᱣ ᱠᱟᱛᱮᱫ ᱦᱚᱸ ᱠᱚᱢᱮᱱᱴ ᱠᱚᱦᱚᱸ ᱢᱤᱫ ᱫᱤᱱ ᱱᱟᱦᱟᱜ ᱱᱚᱝᱠᱟ ᱜᱮ ᱯᱟᱲᱦᱟᱣ ᱯᱟᱲᱦᱟᱣ ᱛᱮ ᱢᱤᱫᱴᱟᱜ ᱠᱚᱢᱮᱱᱴ, ᱟᱹᱰᱤ ᱫᱩᱠ ᱫᱷᱟᱨᱟ ᱠᱚᱢᱮᱱᱴ ᱦᱚᱸ ᱯᱟᱲᱦᱟᱣ ᱧᱟᱢ ᱠᱮᱫ ᱜᱤᱭᱟᱹᱧ ᱛᱟᱵᱚᱱ᱾ ᱟᱫᱚ ᱚᱱᱟ ᱠᱚᱢᱮᱱᱴ ᱫᱚ ᱱᱟᱦᱟᱜ ᱱᱚᱝᱠᱟ ᱠᱚ ᱠᱚᱢᱮᱱᱴ ᱟᱠᱟᱫᱼᱟ, "ᱫᱟᱫᱟ, ᱟᱢᱟᱜ ᱵᱷᱤᱰᱤᱭᱳ ᱧᱮᱞ ᱠᱷᱟᱹᱛᱤᱨ ᱛᱮ ᱢᱟᱱᱮ ᱦᱩᱲᱩ ᱟᱹᱠᱷᱨᱤᱧ ᱠᱟᱛᱮᱫ, ᱨᱤᱪᱟᱨᱡᱽ ᱠᱟᱛᱮᱫ ᱱᱟᱦᱟᱜ ᱱᱚᱣᱟ ᱟᱢᱟᱜ ᱵᱷᱤᱰᱤᱭᱳᱧ ᱧᱮᱞᱮᱫᱼᱟ, ᱟᱨ ᱤᱧ ᱯᱟᱦᱴᱟ ᱥᱮᱫ ᱠᱷᱚᱱᱟᱜ ᱫᱤᱞ ᱥᱮ ᱯᱷᱩᱞ ᱥᱟᱯᱳᱨᱴ ᱫᱟᱫᱟ, ᱟᱨ ᱱᱚᱝᱠᱟ ᱜᱮ ᱟᱢᱟᱜ ᱛᱟᱲᱟᱢ ᱰᱟᱦᱟᱨ ᱨᱮ ᱥᱟᱹᱜᱩᱱ ᱦᱩᱭᱩᱜ ᱢᱟ᱾" ᱟᱫᱚ ᱚᱱᱟ ᱠᱚᱢᱮᱱᱴ ᱤᱧ ᱧᱮᱞ ᱠᱮᱫ ᱠᱷᱟᱱ ᱢᱚᱱᱮ ᱨᱮᱢᱟ ᱫᱩᱠ ᱦᱚᱸ ᱵᱩᱡᱷᱟᱹᱣ ᱠᱮᱜᱼᱟᱹᱧ, ᱟᱨ ᱢᱚᱱᱮ ᱨᱮ ᱢᱤᱫ ᱦᱤᱥᱟᱹᱵ ᱛᱮ ᱠᱩᱥᱤ ᱦᱚᱸ, ᱡᱮ ᱩᱱᱟᱹᱜ ᱥᱟᱯᱳᱨᱴ ᱤᱧ ᱪᱮᱛᱟᱱ ᱨᱮ ᱜᱚᱨᱚᱡᱽ ᱫᱩᱞᱟᱹᱲ ᱢᱮᱱᱟᱜᱼᱟ, ᱮᱱᱠᱷᱟᱱ ᱢᱚᱱᱮ ᱛᱮᱦᱚᱸ ᱟᱹᱰᱤ ᱠᱩᱥᱤᱧ ᱵᱩᱡᱷᱟᱹᱣ ᱠᱮᱜᱼᱟ᱾ ᱟᱫᱚ ᱩᱱᱟᱹᱜ ᱡᱚᱠᱷᱚᱱ ᱜᱚᱨᱚᱡᱽ ᱫᱩᱞᱟᱹᱲ ᱟᱯᱮᱭᱟᱜ ᱥᱟᱯᱳᱨᱴ ᱤᱧ ᱯᱮ ᱪᱟᱞᱟᱹᱧ ᱠᱟᱱᱟ, ᱟᱨ ᱤᱧ ᱵᱷᱤᱰᱤᱭᱳ ᱢᱟᱫᱽᱫᱷᱚᱢ ᱛᱮ ᱪᱮᱫᱟᱜ ᱤᱧ ᱱᱚᱣᱟ ᱵᱟᱹᱲᱤᱡ ᱦᱚᱨ ᱰᱟᱦᱟᱨᱤᱧ ᱩᱫᱩᱜ ᱟᱯᱮᱭᱟ? ᱟᱫᱚ ᱚᱱᱟ ᱠᱷᱟᱹᱛᱤᱨ ᱛᱮᱜᱮ ᱱᱟᱦᱟᱜ ᱢᱚᱱᱮᱧ ᱜᱚᱴᱟ ᱠᱮᱜᱼᱟ ᱡᱮ ᱤᱧ ᱫᱚ ᱛᱤᱥ ᱡᱤᱵᱚᱱ ᱨᱮ ᱜᱮᱢ ᱫᱚ ᱵᱟᱹᱧ ᱯᱨᱚᱢᱳᱥᱚᱱᱟ, ᱢᱮᱱᱫᱚ ᱱᱟᱦᱟᱜ ᱡᱩᱣᱟᱹ ᱠᱚ, ᱚᱱᱟ ᱤᱞᱤᱜᱟᱞᱟᱜ ᱫᱚ ᱪᱮᱫ ᱦᱚᱸ ᱵᱟᱹᱧ ᱯᱨᱚᱢᱳᱥᱚᱱᱟ᱾ ᱚᱱᱟ ᱠᱷᱟᱹᱛᱤᱨ ᱛᱮᱜᱮ ᱩᱱᱟᱹᱜ ᱫᱤᱱ ᱦᱩᱭᱩᱜ ᱠᱟᱱᱟ, ᱱᱤᱛᱚᱜ ᱫᱷᱟᱹᱵᱤᱡ ᱛᱮ ᱢᱤᱫᱴᱟᱜ ᱜᱟᱱ ᱜᱮᱢ ᱦᱚᱸ ᱵᱟᱹᱧ ᱯᱨᱚᱢᱳᱥᱚᱱ ᱟᱠᱟᱫᱼᱟ᱾ ᱟᱨ ᱢᱩᱞ ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱦᱚᱯᱚᱱ ᱢᱟ ᱵᱚᱦᱩᱛ ᱜᱮᱵᱚ ᱨᱮᱸᱜᱮᱡᱼᱟ, ᱟᱨ ᱢᱟᱱᱮ ᱵᱚᱦᱩᱛ ᱨᱮᱸᱜᱮᱡ ᱨᱮᱸᱜᱮᱡ ᱦᱚᱲ ᱢᱮᱱᱟᱜ ᱵᱚᱱᱟ᱾ ᱟᱨ ᱤᱧ ᱦᱚᱸ ᱨᱮᱸᱜᱮᱡ ᱪᱮᱫ ᱞᱮᱠᱟᱱ ᱡᱤᱱᱤᱥ ᱠᱟᱱᱟ, ᱤᱧ ᱦᱚᱸᱧ ᱯᱷᱮᱥ ᱟᱠᱟᱫ ᱛᱟᱵᱚᱱ᱾ ᱤᱧ ᱦᱚᱸ ᱢᱮᱴᱨᱤᱠ ᱵᱳᱨᱰ ᱮᱢ ᱠᱟᱛᱮ ᱵᱷᱩᱵᱽᱱᱮᱥᱚᱨ ᱤᱧ ᱥᱮᱱ ᱞᱮᱱᱟ ᱛᱟᱦᱮᱸᱫ, ᱱᱟᱞᱦᱟ ᱫᱤᱥᱚᱢ ᱱᱟᱦᱟᱜ, ᱢᱮᱱᱫᱚ ᱪᱤᱨᱜᱟᱹᱞ ᱴᱚᱞᱟ ᱨᱤᱧ ᱛᱟᱦᱮᱸ ᱞᱮᱱᱟ, ᱯᱟᱠᱟᱯᱟᱠᱤ 2012-13 ᱥᱮᱫᱟᱜ ᱠᱟᱛᱷᱟ ᱠᱟᱱᱟ ᱛᱟᱵᱚᱱ᱾ ᱤᱱᱟᱹ ᱯᱚᱨᱮ ᱢᱮᱴᱨᱤᱠ ᱨᱮᱡᱟᱞᱴ ᱚᱰᱚᱠ ᱠᱟᱛᱮᱫ, ᱤᱱᱟᱹ ᱯᱚᱨᱮ ᱯᱞᱟᱥ 2 ᱠᱚᱧ ᱠᱚᱢᱯᱞᱤᱴ ᱠᱮᱫ ᱛᱮ, ᱯᱞᱟᱥ 2 ᱠᱚᱢᱯᱞᱤᱴ ᱠᱟᱛᱮᱫ ᱟᱨᱦᱚᱸ ᱠᱚᱴᱚᱠ ᱤᱧ ᱥᱮᱱ ᱞᱮᱱᱟ ᱛᱟᱦᱮᱸᱫ, SIS security training. ᱢᱟᱱᱮ ᱚᱱᱮ ᱚᱱᱠᱟ ᱨᱮᱸᱜᱮᱡ ᱡᱟᱞᱟ ᱠᱷᱟᱹᱛᱤᱨ ᱛᱮ ᱵᱟᱡᱟᱨ ᱱᱟᱞᱦᱟ ᱦᱚᱸ ᱥᱮᱱ ᱦᱩᱭ ᱟᱠᱟᱱ ᱜᱮᱭᱟ ᱛᱟᱵᱚᱱ᱾ ᱟᱨ ᱚᱱᱠᱟᱜᱮ ᱟᱵᱚ ᱥᱟᱱᱛᱟᱲ ᱦᱚᱯᱚᱱ ᱢᱟ ᱵᱚᱦᱩᱛ ᱜᱮᱵᱚᱱ ᱨᱮᱸᱜᱮᱡ ᱜᱮᱭᱟ, ᱟᱨ ᱨᱮᱸᱜᱮᱡ ᱤᱫᱤ ᱛᱮ ᱢᱟᱱᱮ ᱟᱯᱮ ᱠᱚᱣᱟᱜ ᱜᱚᱨᱚᱡᱽ ᱫᱩᱞᱟᱹᱲ ᱩᱱᱟᱹᱜ ᱥᱟᱯᱳᱨᱴ ᱤᱧ ᱧᱟᱢ ᱟᱠᱟᱫ ᱟᱹᱧ, ᱟᱨ ᱱᱚᱜᱼᱚᱭ ᱱᱚᱝᱠᱟ ᱤᱞᱤᱜᱟᱞ ᱤᱧ ᱯᱨᱚᱢᱳᱥᱚᱱ ᱠᱷᱟᱱ ᱤᱧ ᱢᱚᱱᱮ ᱨᱮᱦᱚᱸ ᱠᱩᱥᱤ ᱵᱟᱹᱧ ᱵᱩᱡᱷᱟᱹᱣᱟ, ᱤᱧᱟᱹᱜ ᱜᱮᱛᱤᱧ ᱯᱷᱟᱭᱫᱟ ᱦᱩᱭᱩᱜᱼᱟ᱾ ᱚᱱᱠᱟ ᱢᱮᱱ ᱞᱮᱠᱷᱟᱱ ᱫᱚ ᱯᱩᱭᱥᱟᱹ ᱴᱟᱠᱟ ᱦᱩᱱᱟᱹᱝ ᱯᱨᱚᱢᱳᱥᱚᱱ ᱠᱮᱫ ᱟᱹᱧ ᱪᱮ ᱡᱩᱣᱟᱹ ᱠᱚ ᱵᱚᱦᱩᱛ ᱴᱟᱠᱟ ᱦᱩᱱᱟᱹᱝ ᱨᱳᱡᱽᱜᱟᱨ ᱠᱮᱫᱼᱟ ᱦᱩᱱᱟᱹᱝ, ᱢᱮᱱ ᱞᱮᱠᱷᱟᱱ ᱫᱚ ᱯᱟᱠᱟᱯᱟᱠᱤ ᱪᱷᱟᱛᱚ ᱚᱲᱟᱜ ᱠᱚᱫᱚ ᱦᱩᱱᱟᱹᱝ, ᱵᱤᱞᱰᱤᱝ ᱚᱲᱟᱜ ᱠᱚᱫᱚᱧ ᱠᱚᱢᱯᱞᱤᱴ ᱜᱚᱫ ᱠᱮᱜᱼᱟ ᱦᱩᱱᱟᱹᱝ᱾ ᱟᱫᱚ ᱢᱩᱞ ᱠᱟᱛᱷᱟ ᱦᱩᱭᱩᱜ ᱠᱟᱱᱟ, ᱟᱯᱮ ᱠᱚᱣᱟᱜ ᱜᱚᱨᱚᱡᱽ ᱫᱩᱞᱟᱹᱲ ᱩᱱᱟᱹᱜ ᱢᱮᱱᱟᱜᱼᱟ, ᱟᱨ ᱟᱯᱮ ᱠᱚ ᱠᱷᱟᱹᱛᱤᱨ ᱛᱮᱜᱮ ᱫᱤᱥᱚᱢ ᱴᱚᱞᱟ ᱯᱟᱲᱟ ᱨᱤᱧ ᱪᱤᱱᱦᱟᱹᱯ ᱠᱚᱣᱟ, ᱟᱨ ᱟᱯᱮ ᱠᱚᱜᱮ ᱱᱚᱝᱠᱟ ᱚᱱᱟ ᱵᱟᱹᱲᱤᱡ ᱦᱚᱨ ᱰᱟᱦᱟᱨᱤᱧ ᱩᱫᱩᱜ ᱟᱯᱮ ᱠᱷᱟᱱ ᱤᱧ ᱦᱚᱸ ᱠᱩᱥᱤ ᱵᱟᱹᱧ ᱵᱩᱡᱷᱟᱹᱣ, ᱢᱟᱱᱮ ᱪᱮᱫ ᱞᱮᱠᱟ, ᱚᱱᱟ ᱫᱚ ᱵᱮᱥ ᱵᱟᱝ ᱦᱩᱭᱩᱜ ᱠᱟᱱᱟ᱾ ᱚᱱᱟ ᱠᱷᱟᱹᱛᱤᱨ ᱛᱮᱜᱮ ᱦᱟᱸᱜ ᱜᱮᱢ ᱠᱚᱫᱚ ᱵᱟᱹᱧ ᱯᱨᱚᱢᱳᱥᱚᱱᱮᱫᱼᱟ ᱛᱟᱵᱚᱱ᱾ ᱯᱨᱚᱢᱳᱥᱚᱱᱮᱫᱼᱟ, ᱟᱨ ᱚᱱᱠᱟᱱ ᱢᱟᱱᱮ ᱦᱚᱸ ᱵᱟᱝ ᱠᱟᱱᱟ ᱡᱮ ᱫᱩᱱᱤᱭᱟᱹ ᱨᱮ ᱦᱚᱲ ᱵᱟᱠᱚ ᱯᱨᱚᱢᱳᱥᱚᱱᱮᱫᱼᱟ᱾ ᱯᱨᱚᱢᱳᱥᱚᱱᱮᱫᱼᱟ ᱠᱚ, ᱵᱚᱦᱩᱛ ᱠᱚ ᱯᱨᱚᱢᱳᱥᱚᱱᱮᱫᱼᱟ, ᱤᱠᱷᱟᱹᱱ ᱩᱱᱠᱩ ᱥᱟᱞᱟᱜ ᱫᱚ ᱤᱧ ᱫᱚ ᱵᱟᱹᱧ ᱥᱚᱢᱟᱱᱟ ᱛᱟᱵᱚᱱ᱾ ᱟᱨ ᱥᱟᱫᱟ ᱥᱤᱫᱟᱹ ᱦᱚᱲ ᱠᱟᱹᱱᱟᱹᱧ, ᱪᱮᱫᱟᱜ ᱥᱮ ᱨᱮᱸᱜᱮᱡ ᱦᱚᱲ ᱠᱟᱹᱱᱟᱹᱧ, ᱟᱨ ᱨᱮᱸᱜᱮᱡ ᱡᱟᱞᱟ ᱤᱧ ᱦᱚᱸᱧ ᱴᱷᱤᱠᱟᱹ ᱟᱠᱟᱫᱼᱟ᱾ ᱟᱨ ᱤᱧ ᱪᱮᱛᱟᱱ ᱨᱮ ᱩᱱᱟᱹᱜ ᱵᱤᱥᱥᱟᱥ ᱵᱷᱚᱨᱥᱟ ᱦᱚᱲᱟᱜ ᱢᱮᱱᱟᱜᱼᱟ, ᱟᱨ ᱤᱧ ᱜᱮᱢᱤᱧ ᱯᱨᱚᱢᱳᱥᱚᱱᱟ, ᱤᱧᱟᱹᱜ ᱤᱫᱤ ᱛᱮ ᱟᱨᱦᱚᱸ ᱩᱱᱠᱩ ᱠᱚ ᱮᱱᱮᱡ ᱟᱠᱚ, ᱡᱩᱣᱟᱹ ᱠᱚ ᱮᱱᱮᱡᱼᱟ, ᱦᱮᱨᱟᱣ ᱟᱠᱚ, ᱞᱟᱥᱴ ᱨᱮ ᱢᱮᱱᱟ ᱠᱚ ᱩᱱᱤ ᱜᱮ ᱱᱚᱝᱠᱟ ᱵᱷᱤᱰᱤᱭᱳ ᱨᱮ ᱫᱮᱠᱷᱟᱣ ᱞᱮ ᱠᱷᱟᱹᱛᱤᱨ ᱛᱮᱜᱮ, ᱩᱱᱤᱭᱟᱜ ᱤᱫᱤ ᱛᱮᱜᱮ ᱜᱮᱢ ᱞᱮ ᱮᱱᱮᱡ ᱠᱮᱫ ᱛᱮ ᱯᱩᱭᱥᱟᱹ ᱴᱟᱠᱟ ᱟᱠᱚ ᱛᱤᱱᱟᱹᱜ ᱠᱚ ᱨᱳᱡᱽᱜᱟᱨ ᱠᱟᱜᱼᱟ, ᱚᱱᱟ ᱦᱚᱸᱠᱚ ᱦᱮᱨᱟᱜᱼᱟ᱾ ᱚᱱᱟ ᱠᱷᱟᱹᱛᱤᱨ ᱛᱮᱧ ᱢᱚᱱᱮ ᱛᱤᱧ ᱩᱭᱦᱟᱹᱨᱮᱜᱼᱟ, ᱤᱧᱟᱹᱜ ᱨᱟᱹᱥᱠᱟᱹ ᱠᱷᱟᱹᱛᱤᱨ ᱛᱮ, ᱤᱧᱟᱹᱜ ᱯᱷᱟᱭᱫᱟ ᱠᱷᱟᱹᱛᱤᱨ ᱛᱮ ᱟᱨ ᱢᱤᱫ ᱦᱚᱲᱟᱜ ᱢᱚᱱᱮ ᱨᱮ ᱢᱟᱱᱮ ᱡᱮᱢᱚᱱ ᱵᱟᱹᱲᱤᱡ ᱵᱟᱹᱧ ᱟᱹᱜᱩᱭ ᱢᱟ, ᱚᱱᱟ ᱠᱷᱟᱹᱛᱤᱨ ᱛᱮᱜᱮ ᱦᱟᱸᱜ ᱜᱮᱢ ᱠᱚᱫᱚ ᱤᱧ ᱫᱚ ᱯᱩᱨᱟᱹᱯᱩᱨᱤ ᱵᱟᱹᱧ ᱯᱨᱚᱢᱳᱥᱚᱱᱟ᱾ ᱟᱨ ᱱᱤᱛᱚᱜ ᱤᱧ ᱢᱮᱱᱮᱫᱼᱟ ᱵᱟᱹᱧ ᱯᱨᱚᱢᱳᱥᱚᱱᱟ, ᱥᱮᱫᱟᱭ ᱠᱷᱚᱱᱟᱜ ᱦᱚᱸᱧ ᱢᱮᱱ ᱟᱠᱟᱫᱼᱟ ᱵᱟᱹᱧ ᱯᱨᱚᱢᱳᱥᱚᱱᱟ, ᱟᱨ ᱟᱜᱟᱢᱤ ᱫᱤᱱ ᱨᱮᱦᱚᱸ ᱵᱟᱹᱧ ᱯᱨᱚᱢᱳᱥᱚᱱᱟ ᱜᱮᱢ ᱫᱚ ᱛᱟᱵᱚᱱ᱾ ᱟᱨ ᱱᱚᱣᱟ ᱵᱷᱤᱰᱤᱭᱳ ᱢᱟᱫᱽᱫᱷᱚᱢ ᱛᱮ ᱛᱟᱵᱚᱱ ᱢᱟᱲᱟᱝ ᱦᱚᱸᱧ ᱢᱮᱱ ᱟᱠᱟᱫᱼᱟ ᱟᱨ ᱱᱤᱛᱚᱜ ᱦᱚᱸᱧ ᱢᱮᱱᱮᱫᱼᱟ ᱡᱮ ᱚᱠᱚᱭ ᱪᱮᱛᱟᱱ ᱨᱮᱦᱚᱸ ᱤᱧᱟᱹᱜ ᱫᱚ ᱨᱟᱹᱜᱤ ᱟᱹᱲᱤᱥ ᱵᱟᱹᱪᱩᱜᱼᱟ, ᱡᱮ ᱚᱠᱚᱭ ᱦᱤᱥᱟᱹᱭᱟᱹᱧ, ᱱᱚᱡᱚᱨᱟᱹᱧ, ᱚᱱᱟ ᱡᱤᱱᱤᱥᱴᱟ ᱠᱚᱫᱚ ᱤᱧ ᱴᱷᱮᱱ ᱫᱚ ᱵᱟᱹᱪᱩᱜᱼᱟ᱾ ᱦᱚᱸ, ᱦᱩᱭ ᱫᱟᱲᱮᱭᱟᱜᱼᱟ ᱤᱧ ᱠᱚ ᱦᱤᱥᱟᱹᱧᱟ ᱠᱚ, ᱱᱚᱡᱚᱨᱟᱹᱧᱟ ᱠᱚ, ᱨᱟᱹᱜᱤ ᱟᱹᱲᱤᱥᱟᱹᱧᱟ ᱠᱚ, ᱚᱱᱟ ᱡᱤᱱᱤᱥᱴᱟ ᱦᱩᱭᱩᱜᱼᱟ᱾ ᱛᱚ ᱤᱧ ᱫᱚ ᱚᱠᱚᱭ ᱪᱮᱛᱟᱱ ᱦᱚᱸ ᱨᱟᱹᱜᱤ ᱟᱹᱲᱤᱥ, ᱦᱤᱥᱟᱹ ᱥᱩᱭᱟᱹ ᱱᱚᱡᱚᱨ ᱠᱚᱫᱚ ᱵᱟᱹᱪᱩᱜᱼᱟ᱾ ᱟᱨ ᱦᱩᱰᱤᱧ ᱦᱚᱲ ᱦᱩᱭᱮᱱ ᱵᱟᱝ ᱢᱟᱨᱟᱝ ᱦᱚᱲ ᱦᱩᱭᱮᱱ, ᱡᱚᱛᱚ ᱦᱚᱲ ᱜᱮ ᱥᱮᱢ ᱨᱮᱥᱯᱮᱠᱴ, ᱥᱮᱢ ᱢᱟᱹᱱ ᱵᱮᱵᱷᱟᱨ ᱮᱢ ᱪᱟᱞ, ᱤᱱᱟᱹᱜᱤᱧ ᱵᱟᱲᱟᱭᱟ ᱛᱟᱵᱚᱱ᱾ ᱟᱨ ᱡᱮ ᱡᱟᱦᱟᱸᱭ ᱜᱤᱧ ᱮᱲᱮᱭᱟ, ᱠᱷᱟᱹᱞᱤ ᱠᱷᱟᱹᱞᱤ ᱠᱟᱛᱷᱟ ᱢᱮᱱ ᱠᱟᱛᱮᱫ ᱟᱡᱟᱜ ᱠᱟᱛᱷᱟ ᱵᱟᱹᱧ ᱫᱚᱦᱚᱭᱟ, ᱚᱱᱠᱟ ᱡᱤᱱᱤᱥᱴᱟ ᱠᱚᱫᱚ ᱤᱧ ᱴᱷᱮᱱ ᱠᱚᱫᱚ ᱵᱟᱹᱪᱩᱜᱼᱟ ᱛᱟᱵᱚᱱ᱾ ᱡᱟᱦᱟᱸᱧ ᱠᱚᱨᱟᱣ ᱫᱟᱲᱮᱭᱟᱜᱼᱟ ᱚᱱᱟ ᱡᱤᱱᱤᱥᱴᱟᱧ ᱢᱮᱛᱟᱭᱟ, ᱟᱨ ᱡᱟᱦᱟᱸ ᱵᱟᱹᱧ ᱠᱚᱨᱟᱣ ᱫᱟᱲᱮᱭᱟᱜᱼᱟ ᱚᱱᱟ ᱫᱚ ᱰᱟᱭᱨᱮᱠᱴ ᱤᱧ ᱢᱟᱱᱟ ᱩᱛᱟᱹᱨ ᱠᱟᱭᱟ᱾ ᱟᱨ ᱱᱚᱝᱠᱟ ᱦᱚᱸ ᱤᱧᱟᱹᱜ ᱞᱟᱭᱤᱯᱷ ᱨᱮ ᱜᱷᱚᱴᱟᱣ ᱟᱠᱟᱱᱟ, ᱢᱟᱱᱮ ᱤᱧ ᱵᱟᱝ ᱤᱱᱵᱷᱚᱞᱵᱷ ᱠᱟᱛᱮᱫ ᱚᱸᱰᱮ ᱠᱚ ᱤᱱᱵᱷᱚᱞᱵᱷ ᱟᱠᱟᱫᱤᱧᱟ ᱟᱨ ᱤᱧᱟᱹᱜ ᱧᱩᱛᱩᱢ ᱛᱮ ᱵᱟᱹᱲᱤᱡ ᱦᱚᱸᱠᱚ ᱢᱮᱱ ᱟᱠᱟᱫᱼᱟ, ᱚᱱᱠᱟ ᱦᱚᱸ ᱦᱩᱭ ᱟᱠᱟᱱ ᱜᱮᱭᱟ᱾ ᱢᱟᱱᱮ ᱟᱠᱚᱣᱟᱜ ᱯᱷᱟᱭᱫᱟ ᱞᱟᱹᱜᱤᱫ ᱛᱮ ᱦᱚᱲᱟᱜ ᱵᱟᱹᱲᱤᱡ ᱦᱚᱸ ᱵᱟᱠᱚ ᱯᱟᱹᱪᱷᱞᱟᱹᱜᱼᱟ᱾ ᱟᱫᱚ ᱚᱱᱠᱟ ᱡᱩᱫᱤ ᱡᱟᱹᱥᱛᱤᱧ ᱢᱮᱱ ᱠᱷᱟᱱ ᱢᱟ ᱵᱚᱦᱩᱛ ᱠᱟᱛᱷᱟ ᱦᱚᱸ ᱠᱷᱟᱨᱟᱯᱚᱜ ᱜᱮᱭᱟ᱾ ᱟᱨ ᱵᱟᱲᱟᱭ ᱜᱮᱭᱟ ᱯᱮ ᱛᱟᱵᱚᱱ, ᱢᱟᱲᱟᱝ ᱵᱷᱤᱰᱤᱭᱳ ᱠᱚᱨᱮ ᱦᱚᱸᱧ ᱢᱮᱱ ᱟᱠᱟᱫᱼᱟ ᱟᱨ ᱱᱤᱛᱚᱜ ᱦᱚᱸᱧ ᱢᱮᱱᱮᱫᱼᱟ ᱡᱮ ᱨᱟᱹᱜᱤ ᱱᱮᱭᱟᱣ ᱜᱮ ᱵᱟᱭ ᱥᱟᱱᱟᱧᱟ, ᱡᱮ ᱱᱩᱭ ᱥᱟᱞᱟᱜ ᱤᱧ ᱨᱟᱹᱜᱤᱜᱼᱟ ᱪᱤᱧ ᱱᱮᱭᱟᱣ ᱟᱹᱧ, ᱦᱤᱥᱟᱹᱭᱟᱹᱧ ᱪᱤᱧ ᱱᱚᱡᱚᱨᱟ, ᱚᱱᱟ ᱡᱤᱱᱤᱥᱴᱟ ᱠᱚᱫᱚ ᱤᱧ ᱴᱷᱮᱱ ᱠᱚᱫᱚ ᱵᱟᱹᱪᱩᱜᱼᱟ ᱛᱟᱵᱚᱱ᱾ ᱟᱨ ᱦᱤᱥᱟᱹ ᱥᱩᱭᱟᱹ ᱱᱚᱡᱚᱨ ᱠᱷᱚᱱᱟᱜ ᱤᱧ ᱛᱤᱱᱟᱹᱜ ᱥᱟᱺᱜᱤᱧ ᱥᱮᱱᱚᱜ ᱥᱟᱱᱟᱧᱟ, ᱢᱟᱱᱮ ᱚᱠᱚᱭ ᱢᱮᱱ ᱠᱮᱫ ᱞᱮᱠᱟ ᱦᱤᱥᱟᱹ ᱥᱩᱭᱟᱹ ᱱᱚᱡᱚᱨ ᱫᱚ ᱢᱟᱱᱮ ᱯᱟᱸᱡᱟ ᱠᱟᱢ ᱞᱮᱠᱟ ᱜᱮᱢ ᱵᱩᱡᱷᱟᱹᱣᱟ ᱵᱚᱲᱦᱮ᱾ ᱟᱨ ᱥᱟᱱᱛᱟᱲ ᱥᱚᱢᱟᱡᱽ ᱢᱟᱯᱮ ᱵᱟᱲᱟᱭ ᱜᱮᱭᱟ ᱛᱟᱵᱚᱱ, ᱛᱤᱱᱟᱹᱜ ᱦᱤᱸᱥᱟᱹ ᱥᱩᱭᱟᱹ ᱱᱚᱡᱚᱨ ᱛᱮᱜᱮ ᱯᱮᱨᱮᱡ ᱟᱠᱟᱱᱟ, ᱡᱮ ᱛᱤᱱᱟᱹᱜ ᱛᱟᱨᱟᱠᱤ ᱠᱟᱛᱮᱫ ᱢᱟᱲᱟᱝ ᱥᱮᱫ ᱮᱢ ᱥᱮᱱᱚᱜᱼᱟ, ᱢᱟᱱᱮ ᱚᱨ ᱟᱬᱜᱚ ᱞᱟᱹᱜᱤᱫ ᱫᱚᱠᱚ ᱠᱩᱨᱩᱢᱩᱴᱩ ᱪᱷᱩᱴᱟᱹᱣ ᱨᱮᱜᱮ ᱠᱚ ᱛᱟᱦᱮᱸ ᱠᱚᱜᱼᱟ᱾ ᱢᱟᱱᱮ ᱢᱟᱲᱟᱝ ᱥᱮᱫ ᱫᱚ ᱟᱞᱚᱢ ᱥᱮᱱᱚᱜᱼᱟ, ᱢᱟᱱᱮ ᱡᱟᱦᱟᱸ ᱡᱟᱭᱜᱟ ᱨᱮᱢ ᱛᱟᱦᱮᱸ ᱠᱟᱱᱟ ᱚᱱᱟ ᱡᱟᱭᱜᱟ ᱨᱮᱜᱮ ᱛᱟᱦᱮᱱ ᱢᱮ᱾ ᱢᱟᱲᱟᱝ ᱥᱮᱫ ᱮᱢ ᱥᱮᱱᱚᱜ ᱠᱷᱟᱱ ᱚᱱᱮ ᱚᱱᱠᱟ ᱦᱤᱸᱥᱟᱹ ᱥᱩᱭᱟᱹ ᱱᱚᱡᱚᱨ ᱢᱟ ᱛᱟᱦᱮᱱ ᱜᱮᱭᱟ, ᱵᱟᱰᱟᱭ ᱜᱮᱭᱟ ᱱᱟᱜ ᱵᱚ ᱛᱟᱵᱚᱱ᱾ ᱟᱫᱚ ᱚᱱᱮ ᱚᱱᱠᱟ ᱠᱟᱛᱷᱟ ᱛᱟᱵᱚᱱ, ᱫᱩᱠ ᱥᱩᱠ ᱢᱟ ᱞᱟᱹᱭᱟᱫ ᱯᱮ ᱜᱤᱭᱟᱹᱧ, ᱟᱨ ᱜᱮᱢ ᱵᱤᱥᱚᱭ ᱛᱮᱦᱚᱸ ᱚᱱᱮ ᱚᱱᱠᱟᱧ ᱞᱟᱹᱭᱟᱫ ᱯᱮᱭᱟ, ᱟᱨ ᱚᱱᱟ ᱤᱞᱤᱜᱟᱞ ᱡᱮ ᱡᱩᱣᱟᱹ ᱜᱮᱢ ᱤᱧ ᱯᱨᱚᱢᱳᱥᱚᱱᱟ, ᱚᱱᱠᱟᱱ ᱫᱣᱟᱨᱟ ᱫᱚ ᱤᱧ ᱫᱣᱟᱨᱟ ᱛᱮᱫᱚ ᱵᱟᱭ ᱥᱚᱢᱵᱷᱚᱵᱚᱜᱼᱟ᱾ ᱟᱨ ᱟᱯᱮ ᱛᱤᱱᱟᱹᱜ ᱤᱧ ᱯᱮ ᱵᱤᱥᱣᱟᱥ ᱵᱷᱚᱨᱥᱟ ᱟᱠᱟᱫᱤᱧᱟ, ᱚᱱᱟ ᱵᱤᱥᱣᱟᱥ ᱵᱷᱚᱨᱥᱟ ᱤᱧ ᱵᱟᱹᱧ ᱨᱟᱹᱯᱩᱫᱟ᱾ ᱩᱱᱟᱹᱜ ᱦᱚᱸ ᱵᱟᱹᱧ ᱞᱟᱞᱚᱪᱟ ᱡᱮ ᱤᱧ ᱜᱮᱢᱤᱧ ᱯᱨᱚᱢᱳᱥᱚᱱᱟ᱾ ᱪᱟᱸᱫᱚ ᱵᱚᱸᱜᱟ ᱡᱟᱦᱟᱸ ᱛᱤᱱᱟᱹᱜ ᱮᱢ ᱟᱠᱟᱫᱤᱧᱟ, ᱤᱱᱟᱹ ᱛᱮᱜᱮ ᱠᱩᱥᱤᱧ ᱛᱟᱦᱮᱱᱟ᱾ ᱟᱨ ᱪᱮᱫ ᱞᱮᱠᱟᱛᱮ ᱡᱚᱛᱚ ᱦᱚᱲ ᱥᱟᱞᱟᱜ ᱱᱟᱯᱟᱭ ᱵᱮᱥ ᱨᱤᱧ ᱛᱟᱦᱮᱱᱟ, ᱤᱱᱟᱹᱜᱤᱧ ᱤᱪᱪᱷᱟᱹᱭᱟ᱾ ᱟᱨ ᱴᱷᱤᱠ ᱜᱮᱭᱟ, ᱡᱟᱹᱥᱛᱤ ᱦᱚᱸ ᱵᱷᱤᱰᱤᱭᱳ ᱦᱚᱸ ᱵᱟᱵᱚ ᱞᱚᱢᱵᱟᱭᱟ᱾ ᱟᱨ ᱱᱚᱣᱟ ᱵᱷᱤᱰᱤᱭᱳ ᱨᱮ ᱱᱟᱦᱟᱜ ᱠᱚᱢᱮᱱᱴ ᱯᱮ ᱛᱟᱵᱚᱱ᱾ ᱱᱚᱝᱠᱟ ᱜᱮ ᱱᱟᱦᱟᱜ ᱟᱨᱦᱚᱸ ᱚᱱᱟ ᱠᱚᱢᱮᱱᱴ, ᱤᱢᱯᱚᱨᱴᱮᱱᱴ ᱫᱷᱟᱨᱟ ᱠᱚᱢᱮᱱᱴ ᱧᱮᱞ ᱠᱟᱛᱮ ᱱᱟᱦᱟᱜ ᱟᱨᱦᱚᱸ ᱢᱚᱡᱷᱤᱨᱮ ᱢᱚᱡᱷᱤᱨᱮ ᱱᱟᱦᱟᱜ ᱟᱯᱮ ᱠᱚᱢᱮᱱᱴ ᱨᱮᱱᱟᱜ ᱛᱮᱞᱟᱧ ᱟᱹᱜᱩᱭᱟ ᱱᱟᱦᱟᱜ᱾ ᱟᱨ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱝ ᱞᱚᱢᱵᱟ ᱠᱟᱛᱮ ᱱᱚᱰᱮ ᱫᱷᱟᱨᱟ ᱜᱮᱵᱚ ᱢᱩᱪᱟᱹᱫ ᱠᱟᱜᱼᱟ᱾ ᱟᱨᱦᱚᱸ ᱱᱮᱠᱥᱴ ᱵᱷᱤᱰᱤᱭᱳ, ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱛᱚ ᱢᱩᱪᱟᱹᱫ ᱨᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾